18 ᱵᱚᱪᱷᱚᱨ, 18-19 ᱵᱚᱞᱚ ᱟᱠᱟᱱᱟ᱾ ᱴᱷᱤᱠ, ᱚᱱᱟ ᱤᱭᱟᱹ ᱛᱮᱜᱤᱧ ᱢᱮᱱᱫᱟ ᱡᱮ ᱤᱧ ᱠᱷᱚᱱ ᱡᱟᱹᱥᱛᱤ ᱟᱯᱮ ᱯᱮ ᱵᱟᱲᱟᱭᱟ᱾ ᱛᱚ ᱴᱷᱤᱠ ᱜᱮᱭᱟ, ᱛᱮᱦᱮᱧ ᱚᱠᱟᱴᱟᱜ ᱱᱚᱰᱮ ᱜᱟᱯᱟᱞᱢᱟᱨᱟᱣ ᱫᱚᱦᱚ ᱟᱠᱟᱱ ᱡᱮ ᱵᱤᱨ ᱦᱟᱥᱟ ᱵᱟᱵᱚᱫ ᱨᱮ, ᱟᱯᱮ ᱨᱮᱱ ᱠᱟᱹᱢᱤᱭᱟᱹ ᱠᱚᱠᱚ ᱠᱟᱹᱢᱤᱭᱮᱫᱟ, ᱠᱟᱹᱢᱤ ᱤᱫᱤᱭᱮᱫ ᱠᱟᱱᱟ ᱡᱮ ᱵᱤᱨ ᱦᱟᱥᱟ ᱨᱮ ᱪᱮᱫ ᱞᱮᱠᱟᱛᱮ ᱵᱚ ᱛᱷᱟᱢ ᱜᱟᱹᱰᱤ ᱫᱟᱲᱮᱭᱟᱜᱼᱟ, ᱪᱮᱫ ᱞᱮᱠᱟᱛᱮ ᱟᱵᱚ ᱱᱚᱰᱮᱱᱟᱜ ᱦᱚᱠ ᱟᱨ ᱟᱹᱭᱫᱟᱹᱨᱤ ᱵᱚᱱ ᱧᱟᱢᱟ᱾ ᱟᱥᱟᱢ ᱥᱚᱨᱠᱟᱨ, ᱵᱷᱟᱨᱚᱛ ᱥᱚᱨᱠᱟᱨ ᱥᱮ ᱵᱷᱟᱨᱚᱛ ᱨᱮᱭᱟᱜ ᱥᱚᱝᱵᱤᱫᱷᱟᱱ ᱥᱮ ᱥᱩᱯᱨᱤᱢ ᱠᱳᱨᱴ ᱫᱚᱭ ᱢᱮᱱᱫᱟ ᱡᱮ ᱟᱵᱚ ᱱᱚᱣᱟ ᱡᱟᱭᱜᱟ ᱨᱮ, ᱱᱚᱣᱟ ᱰᱤᱦᱟᱹ ᱨᱮ ᱛᱟᱦᱮᱸ ᱴᱤᱠᱟᱹᱣ ᱞᱟᱹᱜᱤᱫ, ᱛᱷᱟᱢ ᱜᱟᱹᱰᱤ ᱞᱟᱹᱜᱤᱫ 13ᱴᱤ ᱦᱚᱠ ᱟᱹᱭᱫᱟᱹᱨᱤ ᱮᱢ ᱠᱚᱣᱟᱜ ᱵᱚᱱᱟ, 13 ᱜᱚᱴᱮᱡ ᱦᱚᱠ ᱟᱹᱭᱫᱟᱹᱨᱤ ᱮᱢ ᱠᱚᱣᱟᱜ ᱵᱚᱱᱟ᱾ ᱚᱱᱟ ᱥᱮᱫ ᱛᱮ ᱟᱵᱚ ᱱᱚᱰᱮ ᱵᱚᱱ ᱛᱷᱟᱢ ᱜᱟᱹᱰᱤ ᱫᱟᱲᱮᱭᱟᱜᱼᱟ᱾ ᱟᱨ ᱚᱱᱟ ᱥᱮᱫ ᱛᱮ ᱯᱟᱹᱦᱤᱞ ᱜᱮᱵᱚᱱ ᱢᱮᱱ ᱞᱮᱠᱷᱟᱱ, ᱚᱱᱟ ᱵᱚᱱ ᱵᱷᱟᱜᱽ ᱞᱮᱠᱷᱟᱱ, ᱚᱱᱟ 13ᱴᱤ ᱵᱚᱱ ᱠᱟᱹᱴᱤᱡ ᱞᱮᱠᱷᱟᱱ ᱯᱩᱱᱭᱟ ᱨᱮ ᱟᱵᱚ ᱵᱚᱱ ᱦᱮᱡ ᱫᱟᱲᱮᱭᱟᱜ ᱠᱟᱱᱟ, ᱥᱮ ᱚᱱᱟ ᱫᱚ ᱯᱩᱱᱭᱟ ᱨᱮᱠᱚ ᱤᱱᱠᱞᱩᱰ ᱠᱟᱜᱼᱟ, ᱥᱮ ᱯᱩᱱᱭᱟ ᱨᱮᱵᱚᱱ ᱧᱟᱢ ᱮᱫᱟ᱾ ᱪᱮᱫ ᱪᱮᱫ ᱯᱩᱱᱭᱟ ᱵᱚᱱ ᱧᱟᱢ ᱮᱫᱟ? ᱥᱚᱛᱚᱛᱛᱚᱨ ᱚᱫᱷᱤᱠᱟᱨ, ᱛᱟᱨ ᱢᱟᱱᱮ ᱟᱢᱟᱜ ᱫᱟᱲᱮᱭᱟᱜ ᱟᱢ ᱥᱮ ᱟᱢ ᱞᱮᱠᱟ ᱥᱮ ᱟᱢ ᱞᱟᱹᱜᱤᱫ᱾ ᱤᱱᱟᱹ ᱠᱟᱛᱮ ᱵᱮᱵᱚᱦᱟᱨᱚᱨ ᱚᱫᱷᱤᱠᱟᱨ, ᱢᱟᱱᱮ ᱚᱱᱟ ᱚᱠᱟᱴᱟᱜ ᱟᱢᱟᱜ ᱠᱟᱱ ᱥᱮ ᱟᱢᱮᱢ ᱫᱚᱠᱷᱚᱞ ᱠᱟᱜ ᱥᱮ ᱟᱢᱮᱢ ᱮᱥᱮᱫ ᱠᱟᱜ, ᱚᱱᱟᱢ ᱵᱮᱵᱚᱦᱟᱨ ᱫᱟᱲᱮᱭᱟᱜᱼᱟ᱾ ᱥᱚᱦᱟᱭ ᱟᱨ ᱵᱤᱠᱟᱥᱚᱨ ᱚᱫᱷᱤᱠᱟᱨ, ᱟᱢ ᱡᱮᱢᱚᱱ ᱜᱚᱲᱚᱢ ᱧᱟᱢ ᱟᱨᱮᱢ ᱞᱟᱦᱟᱱᱛᱤᱢ ᱧᱟᱢ, ᱚᱱᱟ ᱨᱮᱭᱟᱜ ᱢᱤᱫᱴᱮᱱ ᱚᱫᱷᱤᱠᱟᱨ ᱟᱢᱮ ᱮᱢ ᱠᱟᱣᱟᱫ ᱢᱮᱭᱟ᱾ ᱤᱱᱟᱹ ᱠᱟᱛᱮ ᱵᱚᱱᱟᱧᱪᱚᱞ ᱥᱚᱞᱟᱭ ᱱᱤᱵᱚ ᱯᱚᱨᱟ ᱚᱫᱷᱤᱠᱟᱨ, ᱵᱤᱨ ᱡᱮᱢᱚᱱᱮᱢ ᱪᱟᱞᱟᱣ ᱵᱟᱱᱟᱣ ᱫᱟᱲᱮᱭᱟᱜ, ᱚᱱᱟ ᱨᱮᱭᱟᱜ ᱚᱫᱷᱤᱠᱟᱨ᱾ ᱛᱚ ᱚᱱᱟ ᱯᱩᱱᱭᱟ ᱵᱤᱥᱚᱭ ᱨᱮᱭᱟᱜ ᱚᱫᱷᱤᱠᱟᱨ ᱤᱧ ᱠᱷᱟᱴᱚ ᱠᱷᱟᱴᱚᱧ ᱞᱟᱹᱭ ᱟᱵᱚᱱᱟ, ᱪᱮᱫ ᱞᱮᱠᱟ ᱠᱟᱱ ᱛᱟᱵᱚᱱᱟ ᱥᱮ ᱪᱮᱫ ᱪᱮᱫ ᱵᱤᱥᱚᱭ ᱨᱮ ᱥᱮ ᱪᱮᱫ ᱞᱮᱠᱟ ᱱᱚᱣᱟ ᱯᱩᱱᱭᱟ ᱚᱫᱷᱤᱠᱟᱨ ᱟᱵᱚ ᱵᱚᱱ ᱥᱟᱵᱽᱭᱚᱥᱛᱚ ᱫᱟᱲᱮ ᱠᱮᱭᱟ᱾ ᱯᱨᱚᱛᱷᱚᱢ ᱫᱚ ᱥᱚᱛᱚᱛᱛᱚᱨ ᱚᱫᱷᱤᱠᱟᱨ᱾ ᱱᱚᱣᱟ ᱡᱟᱭᱜᱟ ᱨᱮ ᱛᱷᱟᱢ ᱜᱟᱹᱰᱤ ᱥᱮ ᱱᱚᱣᱟ ᱡᱟᱭᱜᱟ ᱨᱮ ᱛᱟᱦᱮᱸ ᱴᱤᱠᱟᱹᱣ ᱞᱟᱹᱜᱤᱫ ᱟᱯᱮ ᱢᱤᱫᱴᱮᱱ ᱚᱫᱷᱤᱠᱟᱨ ᱮ ᱮᱢ ᱠᱚᱣᱟ ᱯᱮ, ᱡᱮᱢᱚᱱ ᱱᱚᱰᱮ ᱯᱮ ᱛᱟᱦᱮᱸ ᱫᱟᱲᱮᱭᱟᱜ ᱟᱨ ᱱᱚᱰᱮ ᱟᱯᱮᱭᱟᱜ ᱡᱟᱭᱜᱟ ᱡᱚᱢᱤ ᱦᱩᱭᱩᱜ, ᱟᱨ ᱟᱯᱮᱭᱟᱜ ᱡᱟᱭᱜᱟ ᱡᱚᱢᱤ ᱦᱩᱭ ᱞᱮᱱᱠᱷᱟᱱ ᱢᱤᱫ ᱫᱤᱱ ᱦᱤᱞᱳᱜ ᱱᱚᱰᱮ ᱟᱯᱮ ᱯᱮ ᱛᱟᱦᱮᱸ ᱴᱤᱠᱟᱹᱣ ᱩᱛᱟᱹᱨᱚᱜᱼᱟ᱾ ᱟᱨ ᱚᱱᱟ ᱚᱫᱷᱤᱠᱟᱨ ᱵᱷᱟᱨᱚᱛ ᱨᱮᱭᱟᱜ ᱥᱚᱝᱵᱤᱫᱷᱟᱱ ᱥᱮ ᱥᱩᱯᱨᱤᱢ ᱠᱳᱨᱴ ᱱᱚᱣᱟ ᱦᱚᱠ ᱟᱹᱭᱫᱟᱹᱨᱤ ᱫᱚᱭ ᱮᱢ ᱟᱠᱟᱫ ᱯᱮᱭᱟ᱾ ᱚᱱᱟ ᱥᱮᱞᱮᱫ ᱛᱮ ᱱᱚᱰᱮ ᱵᱮᱵᱚᱦᱟᱨ, ᱪᱮᱫ ᱪᱮᱫ ᱯᱮ ᱵᱮᱵᱚᱦᱟᱨ ᱫᱟᱲᱮᱭᱟᱜᱼᱟ, ᱱᱚᱣᱟ ᱦᱟᱥᱟ ᱚᱠᱟ ᱟᱯᱮ ᱯᱮ ᱮᱥᱮᱫ ᱠᱟᱜ, ᱚᱱᱟ ᱚᱠᱟ ᱯᱮ ᱧᱟᱢ, ᱚᱱᱟ ᱦᱟᱥᱟ ᱡᱮᱢᱚᱱ ᱯᱮ ᱵᱮᱵᱚᱦᱟᱨ ᱫᱟᱲᱮᱭᱟᱜ, ᱪᱮᱫ ᱪᱮᱫ ᱠᱷᱮᱛᱨᱚ ᱨᱮᱯᱮ ᱵᱮᱵᱚᱦᱟᱨ ᱫᱟᱲᱮᱭᱟᱜᱼᱟ, ᱟᱯᱮ ᱯᱮ ᱪᱟᱥᱵᱟᱥ ᱫᱟᱲᱮᱭᱟᱜᱼᱟ, ᱟᱯᱮ ᱥᱠᱩᱞ ᱯᱮ ᱵᱮᱱᱟᱣ ᱫᱟᱲᱮᱭᱟᱜᱼᱟ, ᱟᱯᱮ ᱦᱚᱥᱯᱤᱴᱟᱞ ᱯᱮ ᱵᱮᱱᱟᱣ ᱫᱟᱲᱮᱭᱟᱜᱼᱟ, ᱟᱨ ᱟᱯᱮ ᱱᱚᱰᱮ ᱯᱮ ᱪᱟᱥᱵᱟᱥ ᱠᱟᱛᱮ ᱯᱮ ᱟᱹᱠᱷᱨᱤᱧ ᱫᱟᱲᱮᱭᱟᱜᱼᱟ᱾ ᱛᱚ ᱚᱱᱟ ᱨᱮᱭᱟᱜ ᱥᱮ ᱱᱚᱰᱮ ᱟᱯᱮ ᱥᱟᱥᱛᱷᱚ ᱠᱮᱱᱫᱨᱚ ᱯᱮ ᱵᱮᱱᱟᱣ ᱫᱟᱲᱮᱭᱟᱜᱼᱟ, ᱟᱯᱮᱭᱟᱜ ᱚᱲᱟᱜ ᱥᱮ ᱥᱚᱨᱠᱟᱨᱤ ᱚᱲᱟᱜ ᱦᱚᱸᱯᱮ ᱵᱮᱱᱟᱣ ᱫᱟᱲᱮᱭᱟᱜᱼᱟ, ᱚᱱᱟ ᱨᱮᱭᱟᱜ ᱯᱨᱚᱵᱷᱤᱡᱚᱱ ᱦᱚᱸᱭ ᱮᱢ ᱟᱠᱟᱱᱟ᱾ ᱢᱮᱱᱠᱷᱟᱱ ᱚᱱᱟ ᱫᱚ ᱵᱟᱨᱭᱟ ᱴᱟᱭᱤᱯ ᱛᱮ ᱢᱮᱱᱟᱜᱼᱟ ᱥᱮ ᱵᱟᱨ ᱨᱚᱠᱚᱢ ᱛᱮ ᱢᱮᱱᱟᱜᱼᱟ᱾ ᱢᱤᱫ ᱨᱚᱠᱚᱢ ᱫᱚ ᱦᱩᱭᱩᱜ ᱠᱟᱱᱟ ᱥᱮᱰᱩᱞ ᱴᱨᱟᱭᱤᱵ, ᱥᱮᱰᱩᱞ ᱴᱨᱟᱭᱤᱵ ᱨᱮᱭᱟᱜ ᱚᱫᱷᱤᱠᱟᱨ ᱥᱮᱫ ᱛᱮ, ᱢᱟᱱᱮ ᱡᱚᱱᱚᱡᱟᱛᱤ ᱥᱮᱫ ᱛᱮ ᱥᱮ ᱡᱚᱱᱚᱡᱟᱛ ᱥᱮ ᱡᱚᱱᱚᱡᱟᱛᱤ ᱥᱮᱫ ᱛᱮ, ᱡᱚᱱᱚᱡᱟᱛᱤᱭᱚ ᱥᱮᱫ ᱛᱮ, ᱟᱨ ᱢᱤᱫᱴᱮᱱ ᱫᱚ ᱦᱩᱭᱩᱜ ᱠᱟᱱᱟ Other Forest Traditional Dweller Act᱾ ᱛᱟᱨ ᱢᱟᱱᱮ ᱚᱱᱱᱟᱱᱱᱚ, ᱢᱟᱱᱮ ᱟᱵᱚ ᱫᱚ ᱚᱱᱱᱟᱱᱱᱚ ᱨᱮᱵᱚᱱ ᱯᱟᱲᱟᱜ ᱠᱟᱱᱟ, ᱚᱱᱟ ᱚᱱᱱᱟᱱᱱᱚ ᱵᱚᱠᱚᱵᱟᱜ ᱥᱮ ᱵᱚᱱᱟᱧᱪᱚᱞ ᱵᱟᱥᱤᱨ ᱚᱫᱷᱤᱠᱟᱨ᱾ ᱛᱚ ᱟᱵᱚ ᱫᱚ ᱚᱱᱟ ᱚᱱᱱᱟᱱᱱᱚ ᱥᱮᱫ ᱨᱮᱵᱚᱱ ᱯᱟᱲᱟᱜ ᱠᱟᱱᱟ᱾ ᱛᱚ ᱚᱱᱟᱨᱮ ᱱᱚᱝᱠᱟ ᱥᱩᱯᱨᱤᱢ ᱠᱳᱨᱴ ᱫᱚ ᱜᱟᱭᱤᱰᱞᱟᱭᱤᱱ ᱮ ᱮᱢ ᱠᱟᱱᱟ ᱥᱮ ᱱᱚᱝᱠᱟ ᱥᱩᱯᱨᱤᱢ ᱠᱳᱨᱴ ᱫᱚ ᱜᱟᱭᱤᱰᱞᱟᱭᱤᱱ ᱮ ᱵᱮᱱᱟᱣ ᱠᱟᱜᱼᱟ, ᱚᱠᱚᱭ ᱫᱚ ᱡᱚᱱᱚᱡᱟᱛᱤᱭᱚ ᱠᱟᱱᱟ ᱠᱚ, ᱚᱠᱚᱭ ᱫᱚᱠᱚ ST ᱜᱮᱭᱟ, ᱥᱤᱰᱩᱞ ᱠᱟᱥᱴ ᱥᱮ ᱥᱤᱰᱩᱞ ᱴᱨᱟᱭᱤᱵ ᱠᱟᱱᱟ ᱠᱚ, ᱩᱱᱠᱩ ᱫᱚ 25 ᱵᱚᱪᱷᱚᱨ ᱨᱮ ᱚᱱᱟ ᱦᱟᱥᱟ ᱨᱮᱭᱟᱜ ᱯᱩᱨᱟᱹᱯᱩᱨᱤ ᱡᱚᱛᱚ ᱞᱮᱠᱟᱱ ᱚᱫᱷᱤᱠᱟᱨ ᱠᱚ ᱧᱟᱢᱟ᱾ ᱚᱱᱟ ᱵᱤᱨ ᱦᱟᱥᱟ ᱨᱮ 25 ᱵᱚᱪᱷᱚᱨ ᱠᱚ ᱛᱟᱦᱮᱸ ᱞᱮᱱᱠᱷᱟᱱ ᱩᱱᱠᱩ ᱫᱚ ᱡᱚᱛᱚ ᱞᱮᱠᱟ সদস্য কোনোবাই গাঁওবুঢ়া আহে নেকি? হা, যদি আহে হ'লে এনে, thank you, thank you, ধন্যবাদ। আৰু আহে নেকি? থৈ যাব, থৈ যাব।